ᱟᱞᱮᱭᱟᱜ ᱱᱤᱛᱚᱜ ᱪᱩᱴᱤ ᱛᱟᱞᱮ ᱠᱚ ᱛᱮᱭᱟᱨᱮᱜᱼᱟ, ᱦᱟᱯᱮ᱾ ᱨᱟᱡᱮᱱᱫᱨᱚ ᱪᱷᱩᱴᱟᱹᱣ ᱟᱠᱟᱱᱟᱭ᱾ ᱜᱟᱞᱟᱝ ᱥᱚᱢᱚᱭ ᱨᱮ ᱱᱚᱝᱠᱟ ᱫᱚ ᱵᱟᱭ ᱱᱚᱝᱠᱟ, ᱱᱚᱝᱠᱟ᱾ ᱮᱭ ᱨᱟᱡᱮᱱᱫᱨᱚ, ᱮᱭᱥᱟ ᱩᱯᱚᱨ᱾ ᱚ, ᱛᱟᱨ ᱥᱮ ᱤᱭᱟᱹ ᱥᱮ ᱛᱟᱨ᱾ ᱛᱟᱨ ᱛᱮᱠᱚ ᱤᱭᱟᱹᱭᱟ ᱱᱚᱣᱟ ᱫᱚ᱾ ᱛᱟᱨ ᱛᱮ ᱡᱟᱦᱟᱸ ᱫᱚᱠᱚ ᱡᱚᱢ᱾ ᱟᱪᱪᱷᱟ, ᱴᱷᱤᱠ ᱜᱮᱭᱟ᱾ ᱱᱤᱛᱚᱝ ᱤᱧ ᱥᱟᱶ ᱫᱚ ᱱᱚᱣᱟ ᱢᱩᱵᱷᱤ ᱨᱮ ᱠᱚᱢᱮᱰᱤ ᱟᱨᱴᱤᱥᱴ ᱡᱟᱦᱟᱸᱭ ᱢᱮᱱᱟᱜ ᱠᱤᱱᱟ, ᱜᱳᱯᱟᱞ ᱫᱟ ᱟᱨ ᱨᱟᱛᱱᱤ ᱫᱤ ᱛᱟᱹᱠᱤᱱ ᱢᱮᱱᱟᱜ ᱠᱤᱱᱟ᱾ ᱛᱚ, ᱱᱚᱣᱟ ᱢᱩᱵᱷᱤ ᱨᱮ ᱠᱟᱹᱢᱤ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱱᱟᱯᱟᱭ᱾ ᱡᱮ ᱥᱳᱱᱟᱢᱩᱱᱤ ᱯᱨᱚᱰᱟᱠᱥᱚᱱ ᱨᱮ ᱟᱹᱞᱤᱧ ᱠᱟᱹᱢᱤ ᱨᱮᱱᱟᱜ ᱫᱟᱣ ᱞᱤᱧ ᱧᱟᱢ ᱟᱠᱟᱫᱼᱟ᱾ ᱟᱹᱰᱤ ᱠᱩᱥᱤ ᱵᱩᱡᱷᱟᱹᱜ ᱠᱟᱱᱟ᱾ ᱟᱨ ᱱᱚᱣᱟ ᱯᱤᱠᱪᱟᱨ ᱞᱟᱦᱟ ᱛᱮᱦᱚᱸ ᱵᱮᱱᱟᱣ ᱟᱠᱟᱱᱟ᱾ ᱩᱱᱠᱩ ᱵᱟᱫ ᱠᱟᱛᱮ ᱟᱹᱞᱤᱧ ᱠᱚ ᱦᱟᱛᱟᱣ ᱟᱠᱟᱫ ᱞᱤᱧᱟ, ᱱᱚᱣᱟ ᱜᱮ ᱟᱹᱰᱤ ᱜᱚᱨᱚᱵᱽ ᱞᱤᱧ ᱵᱩᱡᱷᱟᱹᱣᱮᱫᱼᱟ᱾ ᱟᱨ ᱟᱹᱵᱤᱱ ᱫᱚ? ᱟᱹᱞᱤᱧ ᱫᱚ ᱱᱚᱣᱟ ᱜᱮ, ᱟᱹᱞᱤᱧ ᱫᱚ ᱨᱟᱛᱱᱤ ᱥᱚᱨᱮᱱ ᱴᱩᱰᱩ᱾ ᱟᱨ ᱱᱚᱣᱟ ᱢᱩᱵᱷᱤ ᱨᱮᱫᱚ ᱟᱹᱞᱤᱧ ᱫᱚ ᱱᱟᱦᱟᱜ ᱠᱚᱢᱮᱰᱤᱭᱟᱱ ᱞᱮᱠᱟᱛᱮ ᱢᱮᱱᱟᱜ ᱞᱤᱧᱟ᱾ ᱟᱨ ᱱᱚᱣᱟ ᱯᱷᱤᱞᱢ ᱨᱮ ᱠᱟᱹᱢᱤ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱦᱳᱭ, ᱫᱟᱫᱟ ᱢᱮᱱ ᱞᱮᱠᱟᱛᱮ ᱢᱟᱲᱟᱝ ᱦᱚᱸ ᱱᱚᱰᱮ ᱦᱩᱭ ᱟᱠᱟᱱᱟ ᱱᱚᱣᱟ ᱯᱷᱤᱞᱢ ᱫᱚ ᱱᱟᱦᱟᱜ᱾ ᱟᱫᱚ ᱩᱱ ᱥᱚᱢᱚᱭ ᱢᱟ ᱟᱞᱮ ᱢᱟ ᱵᱟᱞᱮ ᱛᱟᱦᱮᱸ ᱠᱟᱱᱟ᱾ ᱟᱫᱚ ᱱᱤᱛᱚᱜ ᱡᱟᱦᱳᱠ ᱪᱟᱱᱥ ᱞᱮ ᱧᱟᱢ ᱟᱠᱟᱫ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱠᱚᱢᱮᱰᱤ ᱞᱮᱠᱟ ᱜᱮ ᱵᱟᱹᱧ ᱧᱮᱞ ᱧᱟᱢᱮᱫ ᱵᱤᱱᱟ᱾ ᱦᱮᱸ, ᱟᱫᱚ ᱚᱱᱟ ᱫᱚ ᱠᱟᱱᱟ, ᱵᱟᱠᱚ ᱢᱮᱱᱟ, ᱢᱮᱫ ᱨᱮᱫᱚ ᱵᱟᱝ, ᱢᱟᱱᱮ ᱢᱮᱫᱦᱟ ᱨᱮᱫᱚ ᱵᱟᱝ ᱴᱷᱤᱠᱟᱹᱜᱼᱟ, ᱵᱟᱝ ᱧᱮᱞᱚᱜᱚᱜᱼᱟ᱾ ᱚᱱᱟ ᱫᱚ ᱨᱚᱲ ᱨᱚᱯᱚᱲ ᱥᱮ ᱥᱴᱮᱡᱽ ᱨᱮ ᱥᱮ ᱱᱚᱣᱟ ᱯᱤᱠᱪᱟᱨ ᱤᱭᱟᱹ ᱨᱮ ᱩᱱ ᱡᱚᱠᱷᱚᱱ ᱜᱮ ᱴᱷᱤᱠᱟᱹᱜᱼᱟ᱾ ᱱᱚᱝᱠᱟ ᱞᱟᱭᱤᱵᱷ ᱨᱮ ᱡᱩᱫᱤ ᱡᱟᱦᱟᱸᱭ ᱠᱚ ᱧᱮᱞ ᱞᱤᱧᱟ ᱱᱚᱝᱠᱟ ᱱᱟᱦᱟᱜ, ᱱᱚᱝᱠᱟ ᱨᱮᱫᱚ ᱠᱚᱢᱮᱰᱤ ᱞᱮᱠᱟ ᱫᱚ ᱵᱟᱹᱞᱤᱧ ᱴᱷᱤᱠᱟᱹᱜ ᱠᱟᱱ ᱜᱮᱭᱟ᱾ ᱟᱪᱪᱷᱟ, ᱟᱨ ᱱᱩᱠᱩ ᱚᱰᱤᱭᱮᱱᱥ ᱠᱚ ᱪᱮᱫ ᱵᱤᱱ ᱢᱮᱛᱟ ᱠᱚᱣᱟ, ᱟᱵᱤᱱ ᱨᱮᱱ ᱡᱟᱦᱟᱸᱭ ᱯᱷᱮᱱᱥ ᱠᱚ ᱢᱮᱱᱟᱜ ᱠᱚᱣᱟ, ᱱᱩᱠᱤᱱ ᱢᱟ ᱢᱟᱲᱟᱝ ᱠᱷᱚᱱ ᱠᱤᱱ ᱠᱟᱹᱢᱤᱭᱮᱫᱟ, ᱛᱚ? ᱦᱮᱸ, ᱤᱱᱟᱹ ᱜᱮᱞᱤᱧ ᱢᱮᱱᱟ, ᱟᱹᱞᱤᱧ ᱱᱚᱣᱟ ᱠᱷᱟᱧᱪᱟᱨ ᱢᱤᱨᱩ ᱯᱷᱤᱞᱢ ᱨᱮᱞᱤᱧ ᱠᱟᱹᱢᱤ ᱟᱠᱟᱫᱼᱟ, ᱟᱨ ᱟᱯᱮ ᱠᱚᱣᱟᱜ ᱨᱟᱹᱥᱠᱟᱹ ᱞᱟᱹᱜᱤᱫ ᱜᱮ ᱱᱚᱣᱟ ᱦᱚᱸᱞᱮ ᱠᱟᱹᱢᱤᱭᱮᱫᱼᱟ, ᱟᱨ ᱟᱹᱞᱤᱧ ᱧᱮᱞ ᱞᱟᱹᱜᱤᱫ ᱦᱚᱸ ᱟᱯᱮ ᱯᱮ ᱛᱟᱨᱥᱟᱜ ᱠᱟᱱ ᱜᱮᱭᱟ᱾ ᱟᱫᱚ ᱤᱱᱟᱹ ᱜᱮᱞᱤᱧ ᱢᱮᱱᱟ, ᱟᱹᱞᱤᱧ ᱧᱮᱞ ᱞᱟᱹᱜᱤᱫ ᱟᱯᱮᱭᱟᱜ ᱟᱥᱟ ᱦᱚᱸ ᱛᱟᱯᱮ ᱯᱩᱨᱟᱹᱜᱼᱟ, ᱟᱨ ᱱᱚᱣᱟ ᱯᱤᱠᱪᱟᱨ ᱦᱚᱸ ᱡᱟᱦᱟᱸ ᱨᱮ ᱦᱚᱞ ᱨᱮ ᱞᱟᱜᱟᱜ ᱭᱟ ᱡᱟᱦᱟᱸ ᱯᱟᱨᱫᱟ ᱨᱮ, ᱢᱟᱱᱮ ᱟᱹᱛᱩ ᱟᱹᱛᱩ ᱠᱚ ᱩᱫᱩᱜᱟ, ᱚᱸᱰᱮ ᱯᱮ ᱧᱮᱞ ᱧᱟᱢᱟ᱾ ᱟᱨ ᱟᱹᱞᱤᱧ ᱯᱟᱦᱴᱟ ᱠᱷᱚᱱ ᱡᱟᱦᱟᱸ ᱛᱤᱱᱟᱹᱜ ᱠᱟᱹᱢᱤ ᱨᱮᱱᱟᱜ ᱟᱯᱮ ᱨᱟᱹᱥᱠᱟᱹ ᱦᱚᱪᱚ ᱨᱮᱱᱟᱜ ᱟᱸᱥ ᱢᱮᱱᱟᱜᱼᱟ, ᱚᱱᱟᱞᱤᱧ ᱨᱟᱹᱥᱠᱟᱹ ᱦᱚᱪᱚ ᱯᱮᱭᱟ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱡᱟᱦᱟᱸ ᱥᱳᱱᱟᱢᱩᱱᱤ ᱯᱨᱚᱰᱟᱠᱥᱚᱱ, ᱩᱱᱠᱤᱱ ᱪᱮᱫ ᱵᱤᱱ ᱢᱮᱛᱟ ᱠᱚ ᱠᱟᱱᱟ ᱱᱚᱣᱟ ᱢᱩᱵᱷᱤ ᱮᱢ ᱞᱟᱹᱜᱤᱫ, ᱧᱟᱢ ᱟᱠᱟᱫ ᱵᱤᱱ ᱱᱚᱣᱟ ᱠᱟᱹᱢᱤ? ᱤᱱᱟᱹᱜᱮ ᱡᱮ, ᱢᱟᱱᱮ, ᱱᱚᱣᱟ ᱨᱮᱠᱤᱱ ᱦᱟᱛᱟᱣ ᱠᱮᱫ ᱞᱤᱧᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ᱾ ᱟᱨ ᱟᱹᱞᱤᱧ ᱯᱟᱦᱴᱟ ᱥᱮᱫ ᱠᱷᱚᱱᱟᱜ ᱦᱚᱸ ᱥᱳᱱᱟᱢᱩᱲᱤ ᱯᱨᱚᱰᱟᱠᱥᱚᱱ ᱠᱮ ᱞᱤᱭᱮ ᱟᱹᱰᱤ ᱟᱹᱰᱤ ᱥᱟᱨᱦᱟᱣ ᱞᱤᱧ ᱮᱢᱟᱭᱟ᱾ ᱟᱨ ᱟᱹᱰᱤ ᱱᱟᱯᱟᱭ ᱤᱧ ᱧᱮᱞᱮᱫ ᱛᱟᱦᱮᱸᱫ, ᱤᱧ ᱱᱤᱛᱚᱝ ᱠᱷᱚᱱᱟᱜ ᱴᱮᱠ ᱥᱮᱱᱚᱜ ᱠᱟᱱ ᱛᱟᱦᱮᱸᱫ, ᱟᱹᱰᱤ ᱱᱟᱯᱟᱭ ᱠᱤᱱ ᱮᱠᱴᱤᱝ ᱮᱫᱼᱟ ᱵᱟᱱᱟ ᱦᱚᱲ᱾ ᱞᱚᱝ ᱞᱚᱝ 2-3 ᱢᱤᱱᱤᱴ ᱨᱮ ᱥᱠᱨᱤᱯᱴ ᱠᱤᱱ ᱠᱚᱢᱯᱞᱤᱴ ᱮᱫᱼᱟ᱾ ᱟᱹᱰᱤ ᱴᱮᱞᱮᱱᱴᱮᱰ ᱟᱨᱴᱤᱥᱴ ᱠᱟᱱᱟ ᱠᱚ, ᱟᱵᱚ ᱥᱟᱱᱛᱟᱲ ᱤᱱᱰᱟᱥᱴᱨᱤ ᱨᱮ ᱢᱮᱱᱟᱜ ᱠᱚᱣᱟ᱾ ᱢᱟᱱᱮ ᱤᱧ ᱢᱟ ᱛᱤᱥ ᱦᱚᱸ ᱮᱠᱴᱤᱝ ᱵᱟᱹᱧ ᱧᱮᱞ ᱞᱮᱫᱼᱟ ᱱᱩᱠᱩᱣᱟᱜ, ᱵᱟᱴ ᱯᱷᱤᱞᱢ ᱫᱷᱚᱨᱚ ᱵᱮᱱᱟᱜᱼᱟ, ᱡᱚᱛᱚ ᱱᱚᱣᱟ ᱢᱩᱵᱷᱤ ᱨᱮ ᱡᱟᱦᱟᱸ ᱛᱤᱱᱟᱹᱜ ᱟᱨᱴᱤᱥᱴ ᱠᱚ ᱢᱮᱱᱟᱜ ᱠᱚᱣᱟ, ᱚᱱᱠᱟᱜᱮ ᱡᱟᱣ ᱫᱤᱱ ᱱᱩᱠᱩ ᱠᱟᱹᱢᱤ ᱠᱚ ᱧᱟᱢ ᱢᱟ ᱟᱨ ᱩᱱᱟᱹᱜ ᱵᱷᱟᱹᱜᱤ ᱴᱮᱞᱮᱱᱴ ᱢᱮᱱᱟᱜᱼᱟ ᱱᱩᱠᱩ ᱵᱷᱤᱛᱟᱹᱨ ᱨᱮ᱾ ᱟᱥ ᱤᱧ ᱟᱯᱮ ᱫᱷᱚᱨᱚ ᱱᱚᱣᱟ ᱢᱩᱵᱷᱤ ᱵᱮᱥ ᱯᱮ ᱥᱟᱯᱳᱨᱴᱚᱜᱼᱟ, ᱟᱯᱠᱟᱢᱤᱝ ᱟᱨᱦᱚᱸ ᱢᱩᱵᱷᱤ ᱵᱮᱱᱟᱜᱼᱟ ᱟᱨ ᱱᱩᱠᱩ ᱠᱚᱦᱚᱸ ᱟᱠᱚᱣᱟᱜ ᱯᱷᱮᱢᱤᱞᱤ ᱪᱟᱞᱟᱜᱼᱟ ᱱᱚᱣᱟ ᱛᱷᱨᱩ ᱛᱮ, ᱟᱨ ᱟᱠᱚ ᱡᱟᱦᱟᱸ ᱮᱠᱴᱤᱝ ᱢᱮᱱᱟᱜ ᱛᱟᱠᱚᱣᱟ ᱚᱱᱟ ᱦᱚᱸ ᱢᱟᱲᱟᱝ ᱥᱮᱫ ᱟᱨᱦᱚᱸ ᱠᱚ ᱞᱟᱦᱟ ᱥᱮᱫ ᱠᱚ ᱤᱫᱤ ᱫᱟᱲᱮᱭᱟᱜᱼᱟ᱾ ᱛᱚ ᱱᱚᱣᱟ ᱜᱮ ᱟᱨᱫᱟᱥ ᱛᱟᱦᱮᱱᱟ ᱥᱮ ᱟᱯᱮ ᱡᱚᱛᱚ ᱦᱚᱲ ᱱᱚᱣᱟ ᱢᱩᱵᱷᱤ ᱯᱮ ᱧᱮᱞᱟ᱾ ᱢᱟ ᱛᱚᱵᱮ ᱠᱷᱟᱱ ᱡᱚᱦᱟᱨ ᱥᱟᱱᱟᱢ ᱠᱚᱜᱮ᱾ ᱡᱚᱦᱟᱨ᱾